ᱪᱚᱞᱚ ᱜᱟᱛᱮ ᱠᱚ, ᱱᱤᱛᱚᱜ ᱫᱚ ᱜᱷᱟᱥ ᱜᱮᱫᱮᱜᱼᱟ ᱠᱚ ᱚᱸᱰᱮ, ᱚᱱᱟ ᱧᱮᱞ ᱵᱚ ᱪᱟᱞᱟᱜᱼᱟ᱾ ᱦᱟᱹᱱᱤ ᱛᱟᱨᱟ ᱦᱟᱸᱰᱮ ᱜᱮᱫᱮᱜᱼᱟᱭ᱾ ᱟᱨ ᱪᱚᱞᱚ ᱥᱩᱨ ᱠᱷᱚᱱ ᱧᱮᱞ ᱟᱹᱜᱩᱭᱟᱵᱚ ᱪᱮᱫ ᱞᱮᱠᱟᱭ ᱜᱮᱫᱮᱜᱼᱟ, ᱟᱨ ᱢᱮᱥᱤᱱ ᱠᱚᱵᱚ ᱧᱮᱞᱟ᱾ ᱟᱨ ᱪᱚᱞᱚ ᱛᱚᱵᱮ ᱞᱟᱛᱟᱨᱤᱧ ᱟᱬᱜᱚᱱ ᱠᱟᱱᱟ ᱱᱟᱦᱟᱜ, ᱚᱱᱟ ᱚᱸᱰᱮ ᱜᱷᱟᱥ ᱜᱮᱫ ᱴᱷᱮᱱᱤᱧ ᱪᱟᱞᱟᱜ ᱠᱟᱱᱟ᱾ ᱟᱨ ᱡᱚᱛᱚ ᱦᱚᱲ ᱛᱮᱵᱚ ᱧᱮᱞ ᱥᱟᱸᱜᱮᱭᱟ ᱪᱮᱫ ᱞᱮᱠᱟ ᱜᱮᱫᱮᱜᱼᱟᱭ ᱢᱮᱥᱤᱱ᱾ ᱥᱮᱫᱟᱭ ᱢᱟ ᱧᱮᱞ ᱟᱠᱟᱫ ᱠᱚᱣᱟ ᱵᱚ ᱦᱚᱲ ᱜᱮᱠᱚ ᱜᱮᱫᱟ, ᱱᱮᱛᱟᱨ ᱢᱟ ᱢᱮᱥᱤᱱ ᱥᱮᱴᱮᱨᱮᱱᱟ᱾ ᱟᱫᱚ ᱡᱚᱦᱟᱨ ᱜᱮ ᱡᱚᱛᱚ ᱠᱚᱜᱮ, ᱱᱟᱣᱟ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱟᱥᱟᱭᱟᱹᱧ ᱡᱚᱛᱚ ᱠᱚᱜᱮ ᱱᱟᱯᱟᱭ ᱨᱮᱜᱮ ᱢᱮᱱᱟᱜ ᱯᱮᱭᱟ ᱢᱮᱱᱛᱮ᱾ ᱟᱫᱚ ᱦᱟᱱᱮ ᱪᱮᱛᱟᱱ ᱠᱷᱚᱱᱤᱧ ᱧᱮᱞ ᱠᱮᱫᱮᱭᱟ ᱠᱤ ᱜᱷᱟᱥ ᱮ ᱜᱮᱜᱮᱫ ᱠᱟᱱᱟ᱾ ᱟᱫᱚ ᱪᱚᱞᱚ ᱥᱩᱨ ᱥᱮᱱᱤᱧ ᱥᱮᱱ ᱞᱮᱱ ᱜᱮ᱾ ᱟᱫᱚ ᱱᱤᱛᱚᱜ ᱫᱚ ᱜᱟᱛᱮ ᱠᱚ ᱱᱚᱜᱼᱚᱭ ᱯᱷᱟᱭᱱᱟᱞᱤ ᱥᱮᱴᱮᱨ ᱮᱱᱟᱹᱧ᱾ ᱱᱚᱜᱼᱚᱭ ᱱᱚᱰᱮ ᱜᱷᱟᱥ ᱠᱚ ᱜᱮᱫᱮᱜᱼᱟᱭ ᱱᱟᱦᱟᱜ ᱩᱱᱤ ᱢᱮᱥᱤᱱ ᱛᱮ᱾ ᱟᱫᱚ ᱪᱮᱫ ᱞᱮᱠᱟᱭ ᱜᱮᱫᱮᱜᱼᱟ, ᱪᱚᱞᱚ ᱥᱮᱱ ᱥᱩᱨ ᱠᱟᱛᱮ ᱵᱚ ᱧᱮᱞᱟ ᱡᱮ ᱢᱮᱥᱤᱱ ᱪᱮᱫ ᱞᱮᱠᱟ ᱜᱷᱟᱥ ᱮ ᱜᱮᱫᱮᱜᱼᱟ᱾ ᱚᱱᱮ ᱧᱮᱞ ᱫᱟᱲᱮᱭᱟᱜ ᱠᱟᱱᱟ ᱵᱚ, ᱯᱟᱹᱪᱷᱞᱟᱹ ᱥᱮᱫ ᱯᱩᱨᱟᱹ ᱯᱷᱩᱨ ᱚᱰᱚᱠ ᱠᱮᱜᱼᱟᱭ, ᱢᱟᱲᱟᱝ ᱥᱮᱫ ᱫᱚ ᱜᱮᱫᱮᱜᱼᱟᱭ ᱟᱨ ᱯᱟᱹᱪᱷᱞᱟᱹ ᱥᱮᱫ ᱫᱚ ᱯᱷᱩᱨ ᱚᱰᱚᱠ ᱠᱟᱜ ᱠᱟᱱᱟᱭ᱾ ᱧᱮᱞ ᱫᱟᱲᱮᱭᱟᱜ ᱠᱟᱱᱟ ᱵᱚ ᱱᱚᱜᱼᱚᱭ ᱛᱚᱨᱟ ᱛᱤᱱᱟᱹᱜ ᱢᱚᱡᱽ ᱜᱮ ᱜᱮᱫᱮᱜᱼᱟᱭ, ᱟᱹᱰᱤ ᱪᱮᱦᱨᱟ ᱜᱮ ᱯᱩᱨᱟᱹ ᱠᱚᱴ ᱴᱩ ᱠᱚᱴ ᱜᱮᱫᱮᱜᱼᱟᱭ᱾ ᱦᱟᱱᱛᱮ ᱦᱟᱥᱟ ᱠᱚᱦᱚᱸ ᱡᱟᱦᱟᱸ ᱞᱮᱠᱟ ᱠᱤ ᱦᱟᱥᱟ ᱠᱚᱦᱚᱸ ᱵᱟᱭ ᱤᱭᱟᱹᱜ ᱠᱟᱱᱟ, ᱯᱩᱨᱟᱹ ᱜᱷᱟᱥ ᱜᱮ ᱜᱮᱫᱮᱜᱼᱟᱭ᱾ ᱧᱮᱞ ᱫᱟᱲᱮᱭᱟᱜ ᱠᱟᱱᱟ ᱵᱚᱱ, ᱟᱹᱰᱤ ᱪᱮᱦᱨᱟ᱾ ᱛᱤᱱᱟᱹᱜ ᱪᱮᱦᱨᱟ ᱜᱮᱫᱮᱜᱼᱟ, ᱧᱮᱞ ᱫᱟᱲᱮᱭᱟᱜ ᱠᱟᱱᱟ ᱵᱚ᱾ ᱱᱮᱛᱟᱨ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱹᱰᱤ ᱫᱤᱱ ᱠᱷᱚᱱ ᱜᱮᱫ ᱜᱮ ᱟᱫᱚ ᱠᱚ, ᱟᱫᱚ ᱵᱟᱹᱧ ᱦᱮᱡ ᱟᱠᱟᱱᱟ ᱥᱩᱨ ᱫᱚ᱾ ᱟᱨ ᱛᱮᱦᱮᱧ ᱫᱚᱧ ᱵᱷᱟᱹᱵᱤ ᱠᱮᱜᱼᱟ, ᱪᱚᱞᱚ ᱥᱩᱨ ᱛᱤᱧ ᱥᱮᱱ ᱦᱮᱡ ᱞᱮᱱ ᱜᱮ᱾ ᱯᱩᱨᱟᱹ ᱟᱹᱰᱤ ᱪᱮᱦᱨᱟ ᱧᱮᱞᱚᱜ ᱠᱟᱱᱟ᱾ ᱫᱤᱥᱚᱢ ᱫᱚ ᱦᱩᱲᱩ ᱤᱨ ᱠᱟᱛᱮ ᱡᱟᱦᱟᱸ ᱞᱮᱠᱟ ᱧᱮᱞᱚᱜᱼᱟ ᱥᱮ, ᱯᱩᱸᱰ ᱯᱩᱸᱰ ᱜᱮ, ᱚᱱᱠᱟ ᱜᱮ ᱧᱮᱞᱚᱜ ᱠᱟᱱᱟ᱾ ᱯᱩᱨᱟᱹ ᱟᱹᱰᱤ ᱪᱮᱦᱨᱟ ᱫᱤᱥᱚᱢ ᱠᱟᱛᱷᱟ ᱠᱚ ᱩᱭᱦᱟᱹᱨ ᱦᱮᱡ ᱜᱚᱫᱚᱜ ᱠᱟᱱᱟ᱾ ᱧᱮᱞ ᱫᱟᱲᱮᱭᱟᱜ ᱠᱟᱱᱟ ᱵᱚᱱ ᱛᱤᱱᱟᱹᱜ ᱪᱮᱦᱨᱟ ᱧᱮᱞᱚᱜ ᱠᱟᱱᱟ, ᱯᱩᱨᱟᱹ ᱦᱟᱹᱨᱭᱟᱹᱲ ᱦᱟᱹᱨᱭᱟᱹᱲ ᱜᱮ᱾ ᱟᱨ ᱦᱟᱹᱱᱤ ᱦᱟᱱᱛᱮ ᱩᱴᱷᱟᱹᱣ ᱮᱱᱟᱭ, ᱚᱱᱛᱮ ᱨᱮ ᱜᱷᱟᱥ ᱟᱠᱟᱱᱟ ᱥᱚᱠᱛᱚ, ᱱᱚᱛᱮ ᱫᱚ ᱡᱟᱦᱟᱸ ᱥᱮᱫ ᱥᱚᱠᱛᱚ ᱜᱷᱟᱥ ᱢᱮᱱᱟᱜᱼᱟ, ᱚᱱᱛᱮ ᱫᱚ ᱜᱮᱫ ᱪᱟᱵᱟ ᱠᱮᱜᱼᱟᱭ᱾ ᱟᱨ ᱱᱤᱛᱚᱜ ᱫᱚ ᱦᱟᱱᱮ ᱦᱟᱱᱛᱮ ᱪᱟᱞᱟᱣ ᱠᱟᱱᱟᱭ, ᱦᱟᱱᱛᱮ ᱜᱮᱫᱮᱜᱼᱟᱭ᱾ ᱟᱨ ᱱᱤᱛᱚᱜ ᱫᱚ ᱫᱟᱠᱟ ᱡᱚᱢ ᱴᱟᱭᱤᱢ ᱠᱚ ᱱᱟᱦᱟᱜ ᱦᱩᱭ ᱤᱫᱤᱭᱮᱱᱟ ᱛᱟᱠᱚ᱾ ᱟᱫᱚ ᱱᱤᱛᱚᱜ ᱫᱚ ᱱᱟᱦᱟᱜ ᱫᱟᱠᱟ ᱡᱚᱢ ᱠᱚ ᱪᱟᱞᱟᱜᱼᱟ᱾ ᱩᱱᱤ ᱛᱟᱨᱟ ᱩᱱᱤ ᱜᱷᱟᱥ ᱱᱟᱦᱟᱜ ᱮ ᱦᱟᱹᱨᱟᱭ ᱛᱟᱺᱜᱤ ᱠᱟᱜᱼᱟ᱾ ᱟᱨᱚ ᱦᱟᱱᱛᱮ ᱨᱮᱠᱚ ᱫᱩᱲᱩᱵ ᱟᱠᱟᱱᱟ ᱦᱟᱹᱱ ᱠᱚ ᱛᱟᱨᱟ᱾ ᱧᱮᱞ ᱯᱮ ᱜᱟᱛᱮ ᱠᱚ, ᱛᱤᱱᱟᱹᱜ ᱪᱮᱦᱨᱟ ᱜᱮᱫ ᱟᱠᱟᱜᱼᱟᱭ, ᱯᱩᱨᱟᱹ ᱦᱚᱲ ᱜᱮᱫ ᱞᱮᱠᱟ ᱜᱮ ᱜᱮᱫ ᱟᱠᱟᱜᱼᱟᱭ, ᱯᱩᱨᱟᱹ ᱧᱮᱞᱚᱜ ᱠᱟᱱᱟ᱾ ᱟᱨ ᱢᱤᱫᱴᱟᱝ ᱦᱚᱸ ᱦᱟᱥᱟ ᱦᱚᱸ ᱵᱟᱭ ᱜᱟᱹᱨᱤ ᱟᱠᱟᱜᱼᱟ, ᱯᱩᱨᱟᱹ ᱠᱚᱴ ᱴᱩ ᱠᱚᱴ ᱯᱩᱨᱟᱹ ᱧᱮᱞ ᱫᱟᱲᱮᱭᱟᱜ ᱠᱟᱱᱟ ᱵᱚᱱ᱾ ᱱᱚᱜᱼᱚᱭ ᱛᱟᱨᱟ ᱟᱹᱰᱤ ᱪᱮᱦᱨᱟ ᱜᱮᱫ ᱟᱠᱟᱜᱼᱟᱭ, ᱯᱩᱨᱟᱹ ᱟᱹᱰᱤ ᱪᱮᱦᱨᱟ ᱧᱮᱞᱚᱜ ᱠᱟᱱᱟ, ᱪᱷᱤᱛᱤᱨ ᱵᱤᱛᱤᱨ, ᱪᱷᱤᱛᱤᱨ ᱵᱤᱛᱤᱨ᱾ ᱯᱩᱨᱟᱹ ᱫᱤᱥᱚᱢ ᱠᱟᱛᱷᱟ ᱠᱚ ᱩᱭᱦᱟᱹᱨ ᱦᱤᱡᱩᱜ ᱠᱟᱱᱟ, ᱡᱟᱦᱟᱸ ᱞᱮᱠᱟ ᱟᱵᱚ ᱰᱟᱹᱝᱨᱤ ᱠᱚ ᱞᱟᱹᱜᱤᱫ ᱜᱷᱟᱥ ᱵᱚ ᱤᱨᱟ ᱥᱮ, ᱰᱟᱹᱝᱨᱤ ᱠᱚ ᱩᱭᱦᱟᱹᱨ ᱜᱚᱫᱚᱜ ᱠᱟᱱᱟ ᱠᱚ᱾ ᱱᱤᱛᱚᱜ ᱫᱚ ᱯᱩᱨᱟᱹ ᱦᱩᱱᱟᱹᱝ ᱡᱚᱢ ᱵᱤ ᱠᱚᱜᱼᱟ ᱠᱚ ᱦᱩᱱᱟᱹᱝ, ᱟᱹᱰᱤ ᱯᱩᱨᱟᱹ ᱛᱮᱦᱮᱧᱟᱜ ᱡᱚᱢ ᱫᱚ ᱵᱮᱠᱟᱨᱮᱱ ᱞᱮᱠᱟ᱾ ᱰᱟᱹᱝᱨᱤ ᱠᱚ ᱦᱩᱱᱟᱹᱝ ᱠᱚ ᱛᱟᱦᱮᱸ ᱠᱚᱜ ᱠᱷᱟᱱ ᱫᱚ ᱱᱚᱣᱟ ᱛᱮᱜᱮ ᱟᱹᱰᱤ ᱠᱩᱥᱤ ᱨᱟᱹᱥᱠᱟᱹ ᱛᱮᱠᱚ ᱡᱚᱢ ᱵᱤ ᱠᱚᱜᱼᱟ ᱦᱩᱱᱟᱹᱝ᱾ ᱪᱚᱞᱚ ᱛᱚᱵᱮ, ᱱᱚᱜᱼᱚᱭ ᱱᱚᱝᱠᱟ ᱛᱮᱦᱮᱧ ᱫᱚ ᱜᱷᱟᱥ ᱜᱮᱫ ᱨᱮᱱᱟᱜ ᱵᱷᱤᱰᱤᱭᱳᱧ ᱫᱮᱠᱷᱟᱣᱟᱫ ᱯᱮᱭᱟ, ᱢᱮᱥᱤᱱ ᱠᱚ᱾ ᱟᱨ ᱪᱚᱞᱚ, ᱱᱤᱛᱚᱜ ᱫᱚ ᱚᱲᱟᱜ ᱤᱧ ᱨᱩᱣᱟᱹᱲ ᱞᱮᱱ ᱜᱮ, ᱵᱟᱹᱵᱩ ᱛᱤᱠᱤᱱ ᱮᱠᱞᱟᱧ ᱵᱟᱹᱜᱤ ᱟᱠᱟᱫ ᱠᱤᱱᱟ᱾ ᱟᱹᱰᱤ ᱟᱹᱰᱤ ᱵᱮᱥ ᱜᱷᱟᱥ ᱮ ᱜᱮᱫᱮᱜᱼᱟ᱾ ᱦᱚᱲ ᱜᱮᱫ ᱞᱮᱠᱟ ᱜᱮ ᱜᱮᱫ ᱜᱚᱫ ᱠᱟᱜ ᱠᱟᱱᱟᱭ᱾ ᱟᱫᱚ ᱟᱹᱰᱤ ᱪᱮᱦᱨᱟ ᱜᱮᱫᱮᱜᱼᱟ, ᱯᱩᱨᱟᱹ ᱠᱟᱴ ᱴᱩ ᱠᱟᱴ, ᱯᱩᱨᱟᱹ ᱠᱟᱴ ᱴᱩ ᱠᱟᱴ ᱮ ᱜᱮᱫᱮᱜᱼᱟ᱾ ᱟᱹᱰᱤ ᱪᱮᱦᱨᱟ᱾ ᱱᱤᱛᱚᱜ ᱫᱚ ᱦᱟᱸᱜ ᱫᱟᱠᱟ ᱡᱚᱢ ᱠᱚ ᱪᱷᱩᱴᱤᱜᱼᱟ᱾ ᱱᱤᱛᱚᱜ ᱫᱚ ᱦᱟᱸᱜ ᱵᱚᱱᱫᱟᱭ, ᱚᱱᱟᱛᱮᱧ ᱩᱴᱷᱟᱹᱣ ᱦᱮᱡ ᱮᱱᱟ᱾ ᱯᱷᱟᱭᱱᱟᱞᱤ ᱱᱤᱛᱚᱜ ᱫᱚ ᱚᱲᱟᱜ ᱤᱧ ᱥᱮᱴᱮᱨ ᱮᱱᱟ᱾ ᱚᱱᱟ ᱜᱷᱟᱥ ᱧᱮᱞ ᱠᱷᱚᱱ᱾ ᱡᱚᱦᱟᱨ ᱜᱮ᱾ ᱢᱟᱥᱮ ᱱᱚᱰᱮ ᱦᱤᱡᱩᱜ ᱢᱮ, ᱡᱚᱦᱟᱨ ᱜᱮ ᱞᱟᱹᱭ ᱜᱚᱫ ᱢᱮ᱾ ᱡᱚᱦᱟᱨ ᱜᱮ᱾ ᱡᱚᱦᱟᱨ ᱟᱠᱚ ᱢᱮ᱾ ᱡᱚᱦᱟᱨ ᱜᱮ᱾ ᱦᱮᱸ, ᱪᱮᱫ ᱞᱮᱠᱟ ᱢᱮᱱᱟᱜ ᱯᱮᱭᱟ ᱢᱮᱛᱟ ᱠᱚᱢ? ᱥᱮᱱ᱾ ᱦᱮᱸ, ᱞᱟᱹᱭ ᱢᱮ᱾ ᱪᱮᱫ ᱞᱮᱠᱟ ᱢᱮᱱᱟᱜ ᱯᱮᱭᱟ? ᱪᱮᱫ ᱞᱮᱠᱟ ᱢᱮᱱᱟᱜ ᱯᱮᱭᱟ? ᱟᱞᱮ ᱫᱚ ᱱᱟᱯᱟᱭ ᱜᱮᱭᱟᱞᱮ᱾ ᱟᱞᱮ ᱫᱚ ᱱᱟᱯᱟᱭ ᱜᱮᱭᱟᱞᱮ᱾ ᱱᱤᱛᱚᱜ ᱜᱮ ᱥᱠᱩᱞ ᱠᱷᱚᱱ ᱞᱮ ᱦᱮᱡ ᱜᱚᱫ ᱟᱠᱟᱱᱟ, ᱱᱚᱜᱼᱚᱭ᱾ ᱦᱟᱭ᱾ ᱦᱮᱞᱳ᱾ ᱦᱮᱞᱳ, ᱡᱚᱦᱟᱨ ᱜᱮ᱾ ᱱᱚᱢᱚᱥᱛᱮ᱾ ᱱᱚᱢᱚᱥᱛᱮ᱾ ᱦᱚᱸ, ᱡᱟ᱾ ᱦᱮᱞᱳ, ᱱᱚᱢᱚᱥᱛᱮ᱾ ᱱᱚᱢᱚᱥᱛᱮ᱾ ᱦᱮᱸ, thank you. ᱟᱫᱚ ᱪᱚᱞᱚ, ᱱᱚᱜᱼᱚ ᱱᱚᱝᱠᱟ ᱛᱮᱦᱮᱧ ᱜᱷᱟᱥ ᱜᱮᱫᱟᱜ ᱵᱷᱤᱰᱤᱭᱳ ᱛᱟᱦᱮᱸ ᱞᱮᱱᱟ᱾ ᱛᱮᱦᱮᱧ ᱫᱚ ᱚᱸᱰᱮ ᱠᱚ ᱜᱮᱫᱮᱫ ᱛᱟᱦᱮᱸᱫ ᱛᱚ, ᱟᱫᱚᱧ ᱵᱷᱟᱹᱵᱤ ᱠᱮᱜᱼᱟ, ᱪᱚᱞᱚ ᱟᱯᱮ ᱦᱚᱸᱧ ᱫᱮᱠᱷᱟᱣ ᱯᱮᱭᱟ᱾ ᱫᱤᱱ ᱜᱮ ᱧᱮᱞᱟᱹᱧ ᱟᱹᱰᱤ ᱵᱮᱥ᱾ ᱟᱫᱚ ᱛᱮᱦᱮᱧ ᱫᱚ ᱵᱷᱤᱰᱤᱭᱳᱧ ᱠᱚᱨᱟᱣ ᱜᱚᱫ ᱠᱮᱜᱼᱟ᱾ ᱟᱨ ᱪᱚᱞᱚ ᱛᱚᱵᱮ ᱛᱮᱦᱮᱧᱟᱜ ᱜᱷᱟᱥ ᱜᱮᱫ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱟᱨ ᱠᱚᱢᱮᱱᱴ ᱨᱮᱱᱟᱜ ᱞᱟᱹᱭ ᱯᱮ᱾ ᱟᱨ ᱡᱩᱫᱤ ᱵᱮᱥ ᱯᱮ ᱵᱩᱡᱷᱟᱹᱣ ᱠᱮᱜᱼᱟ, ᱮᱱᱠᱷᱟᱱ ᱞᱟᱭᱤᱠ, ᱠᱚᱢᱮᱱᱴ ᱟᱨ ᱥᱮᱭᱟᱨ ᱫᱚ ᱟᱞᱚ ᱯᱮ ᱦᱤᱲᱤᱧᱟ᱾ ᱟᱨ ᱡᱟᱦᱟᱸᱭ ᱜᱮ ᱱᱟᱣᱟ ᱜᱟᱛᱮ ᱠᱚᱯᱮ ᱦᱮᱡ ᱟᱠᱟᱱᱟ, ᱩᱱᱠᱩ ᱫᱚ ᱡᱩᱫᱤ ᱯᱮ ᱠᱩᱥᱤᱭᱟᱜ ᱠᱟᱱᱟ ᱤᱧᱟᱹᱜ ᱪᱮᱱᱮᱞ, ᱟᱨᱦᱚᱸ ᱞᱟᱦᱟᱛᱮ ᱧᱮᱞ ᱥᱟᱱᱟᱭᱮᱫ ᱯᱮᱭᱟ ᱱᱟᱣᱟ ᱱᱟᱣᱟ ᱵᱷᱤᱰᱤᱭᱳ ᱠᱚ, ᱮᱱᱠᱷᱟᱱ ᱫᱚ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱫᱚᱦᱚᱭ ᱯᱮ ᱟᱨ ᱥᱩᱨ ᱨᱮ ᱢᱮᱱᱟᱜ ᱵᱮᱞ ᱜᱷᱚᱱᱴᱟ, ᱚᱱᱟ ᱦᱚᱸ ᱫᱟᱵᱟᱣ ᱛᱟᱨᱟ ᱠᱟᱜ ᱯᱮ᱾ ᱢᱟ ᱛᱚᱵᱮ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱛᱟᱵᱚᱱᱟ᱾ ᱥᱟᱱᱟᱢ ᱠᱚᱜᱮ ᱡᱚᱦᱟᱨ, ᱟᱨ ᱱᱮᱠᱥᱴ ᱵᱷᱤᱰᱤᱭᱳ ᱨᱮ ᱡᱚᱛᱚ ᱜᱮ ᱱᱟᱭ ᱨᱮ ᱱᱟᱯᱟᱭ ᱨᱮᱜᱮ ᱛᱟᱦᱮᱸ ᱠᱚᱜ ᱯᱮ ᱛᱟᱵᱚ᱾ ᱢᱟ ᱛᱚᱵᱮ ᱵᱟᱭ, ᱡᱚᱦᱟᱨ ᱜᱮ᱾